ᱡᱚᱦᱟᱨ ᱥᱟᱱᱟᱢ ᱠᱚ ᱥᱟᱨᱱᱟ ᱢᱤᱰᱤᱭᱟ ᱯᱟᱦᱴᱟ ᱥᱮᱱ ᱠᱷᱚᱱ᱾ ᱛᱮᱦᱮᱧ ᱱᱚᱰᱮ ᱟᱹᱞᱤᱧ ᱡᱟᱦᱟᱸ ᱡᱟᱭᱜᱟ ᱨᱮᱞᱤᱧ ᱛᱤᱸᱜᱩ ᱟᱠᱟᱱᱟ ᱟᱨ ᱟᱹᱞᱤᱧᱟᱜ ᱡᱟᱦᱟᱸ ᱯᱟᱹᱪᱷᱞᱟᱹ ᱯᱟᱦᱴᱟ ᱨᱮ ᱡᱟᱦᱟᱸ ᱱᱚᱜᱼᱚᱭ ᱱᱟᱦᱟᱜ ᱧᱮᱞᱚᱜ ᱠᱟᱱᱟ, ᱟᱹᱞᱤᱧᱤᱡ ᱠᱮᱢᱨᱟᱢᱮᱱ ᱨᱚᱵᱤ ᱫᱟᱫᱟ ᱛᱤᱠᱤᱱ ᱦᱚᱸᱞᱤᱧ ᱢᱮᱛᱟ ᱠᱤᱱ ᱠᱟᱱᱟ, ᱡᱟᱦᱟᱸ ᱟᱹᱞᱤᱧᱟᱜ ᱯᱟᱹᱪᱷᱞᱟᱹ ᱯᱟᱦᱴᱟ ᱨᱮ ᱱᱚᱝᱠᱟᱛᱮ ᱡᱟᱦᱟᱸ ᱡᱷᱤᱞᱤᱢᱤᱞᱤ ᱧᱮᱞᱚᱜ ᱠᱟᱱᱟ ᱟᱨ ᱟᱹᱰᱤ ᱪᱮᱦᱨᱟ ᱱᱚᱜᱼᱚᱭ ᱦᱚᱨ ᱵᱟᱹᱫᱽ ᱴᱟᱺᱰᱤ ᱛᱟᱞᱟ ᱛᱮᱠᱚ ᱵᱮᱱᱟᱣ ᱟᱠᱟᱫᱼᱟ, ᱱᱚᱝᱠᱟᱛᱮ ᱦᱟᱱᱛᱮ ᱫᱤᱥᱚᱢ ᱦᱚᱲ ᱠᱚᱠᱚ ᱥᱮᱱᱚᱜ ᱠᱟᱱᱟ ᱛᱟᱵᱚᱱ᱾ ᱦᱟᱱᱛᱮ ᱠᱷᱚᱱ ᱟᱵᱚᱨᱮᱱ ᱵᱩᱰᱷᱤ ᱟᱭᱳ ᱞᱮᱠᱟᱱ ᱵᱩᱰᱷᱤ ᱟᱭᱳ ᱛᱟᱠᱚ ᱦᱚᱸᱠᱚ ᱦᱤᱡᱩᱜ ᱠᱟᱱᱟ, ᱩᱱᱠᱩ ᱯᱮ ᱧᱮᱞ ᱫᱟᱲᱮᱭᱟᱠᱚ ᱠᱟᱱᱟ᱾ ᱟᱪᱪᱷᱟ, ᱵᱟᱠᱷᱟᱱ ᱩᱱᱠᱩ ᱵᱩᱰᱷᱤ ᱟᱭᱳ ᱛᱟᱠᱚᱣᱟᱜ ᱢᱚᱪᱟ ᱠᱷᱚᱱ ᱱᱟᱥᱮᱱᱟᱜ ᱵᱚᱱ ᱟᱸᱡᱚᱢᱟ, ᱚᱠᱟ ᱠᱚ ᱪᱟᱞᱟᱜ ᱠᱟᱱᱟ᱾ ᱵᱩᱰᱷᱤ ᱟᱭᱳ, ᱚᱠᱟ ᱠᱷᱚᱱᱮᱢ ᱦᱮᱡ ᱟᱠᱟᱱᱟ ᱟᱨ ᱚᱠᱟᱛᱮᱢ ᱪᱟᱞᱟᱜ ᱠᱟᱱᱟ? ᱵᱟᱹᱵᱩ ᱡᱟᱹᱱᱤᱧ ᱪᱟᱞᱟᱜ ᱠᱟᱱᱟ, ᱱᱚᱰᱮ ᱜᱚᱯᱚᱡ ᱜᱩᱸᱰᱩ ᱨᱮᱭᱟᱜ ᱛᱷᱟᱱᱤᱧ ᱪᱟᱞᱟᱜ, ᱵᱟᱝᱟ, ᱛᱷᱟᱱ ᱫᱚ ᱵᱟᱝᱟ, ᱚᱠᱟ ᱨᱮᱠᱚ ᱜᱚᱯᱚᱡ ᱞᱮᱱᱟ, ᱚᱸᱰᱮᱧ ᱦᱤᱡᱩᱜ ᱠᱟᱱᱟ᱾ ᱟᱹᱰᱤ ᱟᱹᱰᱤ ᱥᱟᱨᱦᱟᱣ ᱵᱩᱰᱷᱤ ᱟᱭᱳ᱾ ᱟᱫᱚ ᱚᱠᱟ ᱠᱷᱚᱱᱮᱢ ᱦᱤᱡᱩᱜ ᱠᱟᱱᱟ ᱟᱢ ᱫᱚ? ᱵᱟᱵᱚ ᱡᱚᱲᱟ ᱠᱷᱚᱱᱤᱧ ᱦᱤᱡᱩᱜ ᱠᱟᱱᱟ᱾ ᱵᱟᱵᱚ ᱡᱚᱲᱟ ᱠᱷᱚᱱᱮᱢ ᱦᱤᱡᱩᱜ ᱠᱟᱱᱟ᱾ ᱦᱳᱭ᱾ ᱟᱪᱪᱷᱟ, ᱴᱷᱤᱠ ᱜᱮᱭᱟ, ᱟᱨ ᱢᱤᱫᱴᱤᱡ ᱵᱩᱰᱷᱤ ᱟᱭᱳ ᱟᱵᱚ ᱥᱟᱶ ᱨᱮ ᱢᱮᱱᱟᱭᱟ᱾ ᱵᱩᱰᱷᱤ ᱟᱭᱳ, ᱢᱟᱥᱮ ᱪᱮᱫ ᱱᱟᱹᱯᱤᱛ ᱛᱮ ᱱᱚᱰᱮ ᱥᱮᱴᱮᱨ ᱢᱮᱱᱟᱜ ᱯᱮᱭᱟ? ᱦᱟᱱᱮ ᱵᱟᱹᱵᱩ ᱧᱮᱞ ᱤᱫᱤ ᱞᱟᱹᱜᱤᱫ ᱱᱚᱣᱟ ᱤᱭᱟᱹ᱾ ᱵᱟᱭ ᱧᱮᱞ ᱟᱠᱟᱫ᱾ ᱤᱧ ᱫᱚ ᱵᱟᱹᱧ ᱧᱮᱞ ᱟᱠᱟᱫ ᱫᱚ ᱩᱱᱠᱩ ᱟᱵᱚᱨᱮᱱ ᱫᱤᱥᱚᱢ ᱦᱚᱲ ᱠᱚ ᱨᱮᱞᱟᱣ ᱦᱤᱡᱩᱜ ᱠᱟᱱᱟ ᱠᱚ ᱱᱚᱣᱟ ᱡᱟᱦᱟᱸ ᱨᱮ ᱜᱚᱯᱚᱡ ᱦᱩᱭ ᱞᱮᱱ ᱛᱟᱦᱮᱸᱱ, ᱡᱟᱦᱟᱸ ᱦᱳᱭ ᱵᱟ, ᱦᱳᱭ ᱫᱷᱚᱱᱚ, ᱦᱳᱭ ᱫᱷᱚᱱᱚ, ᱚᱱᱟ ᱜᱮ ᱛᱚ᱾ ᱱᱚᱰᱮ ᱡᱟᱦᱟᱸ ᱟᱵᱚ ᱜᱚᱯᱚᱡ ᱜᱩᱸᱰᱩᱨᱤᱭᱟᱹ ᱢᱮᱱᱛᱮ ᱦᱚᱸ ᱦᱚᱲ ᱠᱚ, ᱟᱹᱞᱤᱧ ᱯᱟᱹᱪᱷᱞᱟᱹ ᱨᱮᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱜᱟᱱ ᱫᱤᱥᱚᱢ ᱦᱚᱲ ᱢᱮᱱᱟᱜ ᱠᱚᱣᱟ᱾ ᱥᱟᱶᱛᱮ ᱠᱮᱢᱨᱟᱢᱮᱱ ᱦᱚᱸ ᱟᱹᱞᱤᱧ ᱞᱤᱧ ᱱᱮᱦᱚᱨᱮᱭᱟ ᱡᱮ ᱟᱵᱚᱭ ᱩᱫᱩᱜ ᱥᱚᱫᱚᱨ ᱟᱵᱚᱱ ᱢᱟ᱾ ᱱᱚᱣᱟ ᱫᱚ ᱵᱟᱹᱫᱽ ᱴᱟᱺᱰᱤ ᱠᱟᱱ ᱛᱟᱦᱮᱸᱱ, ᱦᱮᱸ ᱪᱮ? ᱱᱚᱣᱟ ᱠᱚᱨᱮ ᱫᱚ ᱥᱟᱫᱷᱟᱨᱚᱱ ᱱᱚᱜᱼᱚᱭ ᱵᱟᱹᱫᱽ ᱠᱟᱱᱟ, ᱦᱚᱲ ᱦᱚᱯᱚᱱ ᱠᱚᱠᱚ ᱪᱟᱥ ᱟᱠᱟᱜᱼᱟ᱾ ᱛᱮᱦᱮᱧ ᱫᱚ ᱱᱚᱰᱮ ᱵᱟᱹᱫᱽ ᱧᱮᱞᱚᱜ ᱠᱟᱱᱟ, ᱢᱮᱱᱠᱷᱟᱱ ᱱᱚᱣᱟ ᱫᱚ ᱡᱟᱦᱟᱸ ᱡᱮ ᱯᱷᱮᱵᱽᱨᱩᱣᱟᱨᱤ 6 ᱛᱟᱹᱨᱤᱠᱷ 1949 ᱢᱚᱥᱤᱦᱟ ᱫᱚ ᱱᱚᱣᱟ ᱠᱚᱨᱮ ᱫᱚ ᱢᱟᱭᱟᱝ ᱛᱮᱜᱮ ᱞᱤᱸᱡᱤ ᱯᱮᱨᱮᱡ ᱞᱮᱱ ᱛᱟᱦᱮᱸᱱ᱾ ᱟᱨ ᱱᱚᱣᱟ ᱫᱚ ᱚᱱᱟ ᱡᱟᱭᱜᱟ ᱠᱟᱱᱟ ᱡᱮ ᱱᱚᱰᱮ ᱦᱟᱡᱟᱨ ᱦᱟᱡᱟᱨ ᱟᱨ ᱞᱟᱠᱷ ᱞᱟᱠᱷ ᱟᱹᱫᱤᱵᱟᱹᱥᱤ ᱦᱚᱲ ᱠᱚ ᱡᱩᱢᱤᱫ ᱞᱮᱱ ᱛᱟᱦᱮᱸᱱ, ᱢᱤᱫ ᱴᱷᱮᱱ ᱠᱚ ᱛᱟᱦᱮᱸ ᱠᱟᱱᱟ᱾ ᱟᱨ ᱱᱚᱰᱮ ᱡᱟᱹᱛᱤ, ᱫᱷᱚᱨᱚᱢ, ᱦᱟᱥᱟ, ᱵᱷᱟᱥᱟ, ᱟᱞᱟᱜᱽ ᱡᱷᱟᱲᱠᱷᱚᱸᱰ ᱯᱚᱱᱚᱛ, ᱱᱚᱣᱟ ᱠᱚ ᱫᱟᱹᱵᱤ ᱤᱫᱤ ᱠᱟᱛᱮ ᱱᱚᱰᱮ ᱦᱟᱡᱟᱨ ᱦᱚᱲ ᱠᱚ ᱢᱤᱫ ᱞᱮᱱ ᱛᱟᱦᱮᱸᱱ ᱟᱨ ᱟᱠᱚᱣᱟᱜ ᱠᱩᱠᱢᱩ, ᱟᱠᱚᱣᱟᱜ ᱟᱸᱥ ᱚᱠᱟ ᱞᱮᱠᱟᱛᱮ ᱯᱩᱨᱟᱹᱜᱼᱟ, ᱚᱱᱟ ᱤᱫᱤ ᱠᱟᱛᱮ ᱢᱤᱫᱴᱟᱝ ᱢᱟᱨᱟᱝ ᱚᱠᱚᱡ ᱢᱤᱪᱷᱤᱞ ᱟᱠᱚ ᱠᱚ ᱥᱟᱯᱲᱟᱣ ᱥᱟᱹᱜᱩᱱ ᱞᱟᱜᱼᱟ᱾ ᱢᱮᱱᱠᱷᱟᱱ ᱩᱱᱠᱩᱣᱟᱜ ᱢᱤᱪᱷᱤᱞ ᱨᱮ ᱱᱚᱰᱮᱱᱤᱡ ᱥᱚᱨᱠᱟᱨ ᱵᱟᱭ ᱠᱩᱥᱤᱭᱟᱫᱼᱟ ᱟᱨ ᱩᱱᱠᱩ ᱪᱮᱛᱟᱱ ᱨᱮ ᱪᱮᱫ ᱦᱚᱸ ᱵᱟᱝ ᱠᱩᱞᱤ ᱵᱩᱡᱷᱟᱹᱣ ᱠᱟᱛᱮᱱ, ᱪᱮᱫ ᱦᱚᱸ ᱵᱟᱝ ᱞᱟᱹᱭ ᱠᱟᱛᱮᱱ ᱴᱟᱴᱠᱟ ᱜᱮ ᱜᱩᱞᱤ ᱵᱟᱹᱨᱩᱫ ᱮ ᱪᱟᱹᱞᱩ ᱠᱮᱜᱼᱟ, ᱡᱟᱦᱟᱸ ᱫᱟᱨᱟᱭ ᱛᱮ ᱪᱮ ᱦᱟᱡᱟᱨ ᱦᱟᱡᱟᱨ ᱦᱚᱲ ᱠᱚᱣᱟᱜ ᱡᱤᱣᱤ ᱵᱟᱹᱛᱤ ᱱᱚᱜᱼᱚᱭ ᱱᱚᱣᱟ ᱡᱟᱭᱜᱟ ᱠᱷᱚᱱ ᱤᱬᱤᱡ ᱥᱟᱹᱨᱤᱭᱮ ᱠᱟᱱᱟᱭ ᱡᱟᱭᱡᱩᱜᱽ ᱞᱟᱹᱜᱤᱫ ᱛᱮ᱾ ᱟᱫᱚ ᱚᱱᱟ ᱤᱫᱤ ᱠᱟᱛᱮᱱ ᱜᱮ ᱱᱚᱰᱮ ᱫᱚ ᱱᱤᱛᱚᱜ ᱫᱤᱥᱚᱢ ᱯᱟᱲᱟ ᱠᱚᱨᱮ ᱠᱷᱚᱱ ᱦᱚᱲ ᱠᱚ ᱦᱤᱡᱩᱜ ᱠᱟᱱᱟ ᱟᱨ ᱩᱱᱠᱩ ᱟᱵᱚᱨᱮᱱ ᱵᱤᱨ ᱡᱤᱭᱟᱹᱛ ᱟᱠᱟᱱ ᱟᱵᱚᱨᱮᱱ ᱵᱤᱨ ᱦᱟᱯᱲᱟᱢ ᱠᱚᱣᱟᱜ ᱟᱛᱢᱟ ᱥᱚᱨᱚᱜᱽᱯᱩᱨᱤ ᱨᱮ ᱥᱩᱞᱩᱠ ᱛᱮᱠᱚ ᱥᱚᱝᱥᱟᱨ ᱢᱟ ᱱᱟᱹᱯᱤᱛ ᱵᱚᱸᱜᱟ ᱵᱩᱨᱩ ᱥᱟᱶᱛᱮ ᱚᱱᱟ ᱫᱟᱲᱮ ᱠᱚ ᱟᱨ ᱚᱱᱟ ᱠᱚ ᱛᱷᱩᱢ ᱟᱵᱚᱱ ᱢᱟ ᱡᱮ ᱟᱵᱚ ᱦᱚᱸ ᱜᱟᱯᱟ ᱢᱮᱭᱟᱝ ᱟᱠᱚᱣᱟᱜ ᱟᱫᱷᱟ ᱟᱠᱟᱱ ᱠᱩᱠᱢᱩ ᱵᱚᱱ ᱥᱟᱹᱨᱤ ᱫᱟᱲᱮᱭᱟᱜᱼᱟ ᱢᱮᱱᱛᱮ᱾ ᱟᱫᱚ ᱱᱚᱰᱮ ᱟᱹᱰᱤ ᱜᱟᱱ ᱜᱚᱢᱠᱮ ᱠᱚᱦᱚᱸ ᱱᱚᱰᱮ ᱥᱮᱴᱮᱨ ᱢᱮᱱᱟᱜ ᱠᱚᱣᱟ ᱟᱨ ᱟᱹᱰᱤ ᱫᱤᱥᱚᱢ ᱯᱮᱲᱟ ᱦᱚᱸᱠᱚ ᱥᱮᱴᱮᱨ ᱟᱠᱟᱱᱟ᱾ ᱱᱚᱰᱮ ᱵᱚᱱ ᱧᱮᱞ ᱫᱟᱲᱮᱭᱟᱠᱚ ᱠᱟᱱᱟ, ᱟᱹᱞᱤᱧ ᱨᱮᱱ ᱠᱮᱢᱨᱟᱢᱮᱱ ᱞᱤᱧ ᱢᱮᱛᱟᱭᱟ, ᱩᱱᱠᱩ ᱠᱚᱭ ᱫᱮᱠᱷᱟᱣ ᱠᱚᱣᱟ᱾ ᱟᱨ ᱦᱟᱱᱛᱮ ᱠᱚᱨᱮ ᱠᱷᱚᱱ ᱦᱚᱸᱠᱚ ᱦᱤᱡᱩᱜ ᱠᱟᱱᱟ᱾ ᱟᱨ ᱫᱮᱞᱟ ᱵᱚᱱ ᱱᱚᱣᱟ ᱤᱫᱤ ᱠᱟᱛᱮ ᱵᱚᱱ ᱵᱟᱰᱟᱭᱟ, ᱱᱚᱰᱮ ᱡᱟᱦᱟᱸ ᱠᱚ ᱦᱮᱡ ᱥᱮᱴᱮᱨ ᱟᱠᱟᱱ ᱟᱵᱚᱨᱮᱱ ᱡᱟᱦᱟᱸ ᱡᱮ ᱯᱮᱲᱟ ᱠᱚ ᱛᱟᱵᱚᱱ, ᱫᱤᱥᱚᱢ ᱦᱚᱲ ᱠᱚ, ᱡᱮ ᱱᱚᱰᱮ ᱮᱠᱪᱩᱭᱮᱞᱤ ᱪᱮᱫᱟᱜ ᱠᱚ ᱦᱤᱡᱩᱜ ᱠᱟᱱᱟ, ᱛᱮᱦᱮᱧ ᱜᱟᱯᱟ ᱞᱟᱹᱠᱛᱤ ᱪᱮᱫᱟᱜ ᱯᱟᱲᱟᱣᱮᱱᱟ᱾ ᱟᱫᱚ ᱫᱮᱞᱟ ᱵᱚᱱ ᱱᱚᱣᱟ ᱤᱫᱤ ᱠᱟᱛᱮ ᱜᱮᱵᱚᱱ ᱠᱩᱞᱤ ᱥᱟᱰᱮ ᱠᱚᱣᱟ ᱟᱵᱚ ᱱᱚᱰᱮ ᱡᱟᱦᱟᱸ ᱠᱚ ᱱᱩᱠᱤᱱ ᱵᱟᱵᱟ ᱦᱚᱲ ᱛᱟᱹᱠᱤᱱ ᱠᱤᱱ ᱦᱤᱡᱩᱜ ᱠᱟᱱᱟ᱾ ᱫᱮᱞᱟ ᱵᱚᱱ ᱱᱩᱠᱤᱱ ᱴᱷᱮᱱ ᱠᱷᱚᱱ ᱵᱚᱱ ᱵᱟᱲᱟᱭᱟ ᱡᱮ ᱱᱚᱰᱮ ᱜᱩᱸᱰᱩᱨᱤᱭᱟᱹ ᱛᱮᱦᱮᱧ ᱟᱵᱚ ᱵᱚᱱ ᱦᱮᱡ ᱟᱠᱟᱱᱟ, ᱪᱮᱫ ᱞᱟᱹᱠᱛᱤ ᱯᱟᱲᱟᱣᱮᱱᱟ ᱚᱱᱠᱟ ᱡᱮ ᱱᱚᱰᱮ ᱥᱟᱱᱟᱢ ᱟᱹᱫᱤᱵᱟᱹᱥᱤ ᱦᱚᱲ ᱦᱚᱯᱚᱱ ᱛᱮᱦᱮᱧ ᱠᱚ ᱦᱤᱡᱩᱜ ᱠᱟᱱᱟ᱾ 49 ᱢᱚᱥᱤᱦᱟ ᱨᱮ ᱯᱮ ᱟᱹᱛᱩ ᱦᱩᱭ ᱞᱮᱱᱟ, ᱠᱤᱱᱛᱩ ᱱᱚᱣᱟ ᱠᱚᱫᱚ ᱵᱟᱹᱫᱽ ᱫᱚ ᱵᱟᱭ ᱛᱟᱦᱮᱸ ᱠᱟᱱᱟ, ᱜᱚᱰᱟ ᱜᱮ ᱛᱟᱦᱮᱸ ᱠᱟᱱᱟ᱾ ᱟᱨ ᱟᱵᱚ ᱥᱟᱱᱛᱟᱲ ᱦᱚᱲ ᱤᱱᱟᱹᱜ ᱠᱚ ᱩᱭᱦᱟᱹᱨᱮᱫ ᱛᱟᱦᱮᱸᱫ, ᱚᱠᱟᱨᱮ ᱢᱟᱱᱮ ᱵᱮᱥ ᱡᱟᱭᱜᱟ, ᱢᱟᱱᱮ ᱡᱮᱢᱚᱱ ᱯᱩᱞᱤᱥ ᱠᱚ ᱤᱭᱟᱹ ᱠᱚ ᱟᱞᱚ ᱠᱚ ᱦᱮᱡ ᱫᱟᱲᱮᱭᱟᱜ ᱢᱟ, ᱚᱱᱟ ᱠᱷᱟᱹᱛᱤᱨ ᱚᱱᱟ ᱡᱟᱭᱜᱟ ᱠᱚ ᱪᱩᱱᱟᱹᱣ ᱞᱮᱫᱼᱟ᱾ ᱚᱱᱟ ᱫᱚ ᱦᱩᱭᱩᱜ ᱠᱟᱱᱟ ᱜᱩᱸᱰᱩᱨᱤᱭᱟᱹ ᱜᱚᱰᱟ᱾ ᱮᱱᱠᱷᱟᱱ ᱱᱚᱰᱮ ᱜᱮᱠᱚ ᱢᱤᱴᱤᱝ ᱞᱮᱫᱼᱟ᱾ ᱢᱤᱴᱤᱝ ᱯᱚᱨᱮ ᱠᱟᱹᱴᱤᱡ ᱛᱩᱞᱩᱡ ᱢᱟᱱᱮ ᱦᱩᱭᱮᱱᱟ, ᱜᱩᱞᱤᱠᱟᱸᱰ ᱦᱩᱭᱮᱱᱟ, ᱤᱭᱟᱹ ᱦᱩᱭᱮᱱᱟ᱾ ᱚᱱᱟᱛᱮ ᱵᱚᱸᱜᱟ ᱛᱟᱞᱟ ᱟᱠᱟᱱ ᱠᱚ ᱛᱮᱦᱮᱧ ᱥᱚᱦᱤᱫ ᱠᱷᱟᱹᱛᱤᱨ ᱜᱩᱸᱰᱩᱨᱤᱭᱟᱹ 6 ᱛᱟᱹᱨᱤᱠᱷ ᱫᱚ ᱟᱵᱚ ᱯᱟᱞᱚᱱᱮᱫᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱦᱩᱭᱩᱜ ᱠᱟᱱᱟ ᱟᱹᱛᱩ ᱫᱚ ᱵᱚᱫᱲᱟ, ᱟᱨ ᱧᱩᱛᱩᱢ ᱫᱚ ᱛᱟᱹᱞᱤᱧ ᱦᱩᱭᱩᱜ ᱠᱟᱱᱟ ᱠᱤᱥᱩᱱᱞᱟᱞ ᱥᱚᱨᱮᱱ᱾ ᱦᱳᱭ᱾ ᱫᱚ ᱥᱚᱦᱤᱫ ᱫᱤᱵᱚᱥ ᱤᱫᱤ ᱠᱟᱛᱮ ᱟᱵᱚ ᱥᱟᱶᱨᱮ ᱟᱹᱞᱤᱧ ᱠᱷᱚᱱ ᱞᱮᱸᱜᱟ ᱯᱟᱦᱴᱟ ᱨᱮ ᱢᱮᱱᱟᱜ ᱠᱤᱱᱟ ᱢᱟᱱᱚᱛᱟᱱ ᱠᱟᱹᱲᱩᱨᱟᱢ ᱢᱩᱨᱢᱩ ᱜᱚᱢᱠᱮ ᱛᱟᱹᱠᱤᱱ, ᱡᱟᱦᱟᱸᱭ ᱫᱚ ᱳᱰᱤᱥᱟ ᱯᱚᱱᱚᱛ ᱯᱟᱨᱜᱟᱱᱟ, ᱟᱨ ᱚᱱᱟ ᱠᱷᱚᱱ ᱦᱟᱱᱟ ᱯᱟᱦᱴᱟ ᱨᱮ ᱢᱮᱱᱟᱜᱼᱟ ᱥᱩᱱᱫᱚᱨ ᱢᱳᱦᱚᱱ ᱢᱩᱨᱢᱩ ᱜᱚᱢᱠᱮ ᱛᱟᱹᱠᱤᱱ, ᱡᱟᱦᱟᱸᱭ ᱫᱚ ᱥᱟᱶᱛᱟ ᱥᱩᱥᱟᱹᱨᱤᱭᱟᱹ ᱟᱨ ᱟᱹᱰᱤᱜᱟᱱ ᱟᱵᱚ ᱢᱤᱫᱴᱟᱝ ᱥᱟᱶᱛᱟᱵᱤᱫ ᱞᱮᱠᱟ ᱛᱮᱦᱚᱸ ᱠᱤᱱ ᱵᱟᱰᱟᱭ ᱧᱟᱢᱚᱜ ᱠᱟᱱᱟ᱾ ᱟᱨᱦᱚᱸ ᱟᱭᱢᱟ ᱟᱹᱰᱤᱜᱟᱱ ᱜᱚᱢᱠᱮ ᱠᱚ ᱦᱟᱸᱜ ᱢᱮᱱᱟᱜ ᱠᱚᱣᱟ᱾ ᱟᱫᱚ ᱫᱮᱞᱟ ᱵᱚᱱ ᱛᱮᱦᱮᱧ ᱜᱩᱸᱰᱩᱨᱤᱭᱟᱹ ᱥᱚᱦᱤᱫ ᱫᱤᱵᱚᱥ ᱤᱫᱤ ᱠᱟᱛᱮ ᱵᱟᱹᱲᱛᱤ ᱠᱟᱹᱡ ᱜᱟᱹᱦᱤᱨ ᱠᱟᱛᱷᱟ ᱵᱚᱱ ᱪᱟᱨᱪᱟᱭᱟ᱾ ᱮᱠᱪᱩᱭᱮᱞᱤ ᱱᱚᱣᱟ ᱜᱩᱸᱰᱩᱨᱤᱭᱟᱹ ᱥᱚᱦᱤᱫ ᱫᱤᱵᱚᱥ ᱪᱮᱫ ᱠᱟᱱᱟ, ᱪᱮᱫᱟᱜ ᱦᱩᱭ ᱞᱮᱱᱟ, ᱟᱨ ᱱᱚᱣᱟ ᱨᱮᱱᱟᱜ ᱚᱥᱛᱤᱛᱛᱚ ᱫᱚ ᱪᱮᱫ ᱠᱟᱱᱟ, ᱱᱚᱣᱟ ᱟᱵᱚ ᱵᱟᱠᱷᱨᱟ ᱛᱤᱱᱟᱹᱜ ᱳᱭᱛᱤᱦᱟᱥᱤᱠ ᱮ ᱯᱨᱚᱢᱟᱬ ᱟᱵᱚᱱᱟ ᱢᱮᱱᱛᱮ᱾ ᱟᱫᱚ ᱜᱚᱢᱠᱮ, ᱟᱹᱵᱤᱱ ᱴᱷᱮᱱ ᱠᱷᱚᱱ ᱜᱮ ᱠᱟᱛᱷᱟ ᱞᱤᱧ ᱮᱦᱚᱵᱮᱜᱼᱟ᱾ ᱟᱫᱚ ᱮᱠᱪᱩᱭᱮᱞᱤ ᱱᱚᱣᱟ ᱥᱚᱦᱤᱫ ᱫᱤᱵᱚᱥ ᱤᱫᱤ ᱠᱟᱛᱮ ᱟᱵᱚ ᱵᱟᱠᱷᱨᱟ ᱱᱚᱣᱟ ᱥᱟᱹᱨᱤᱜᱮ ᱛᱤᱱᱟᱹᱜ ᱳᱭᱛᱤᱦᱟᱥᱤᱠ ᱠᱟᱱᱟ, ᱱᱚᱣᱟ ᱤᱫᱤ ᱠᱟᱛᱮ ᱟᱵᱚ ᱫᱤᱥᱚᱢ ᱦᱚᱲ ᱠᱚ ᱡᱟᱦᱟᱱᱟᱜ ᱪᱮᱫ ᱵᱤᱱ ᱢᱮᱛᱟ ᱠᱚᱣᱟ? ᱟᱫᱚ ᱡᱟᱦᱟᱸ ᱱᱚᱜᱼᱚᱭ ᱱᱤᱛ ᱡᱟᱦᱟᱸ ᱴᱷᱟᱶ ᱨᱮ ᱢᱮᱱᱟᱜ ᱵᱚᱱᱟ, ᱡᱟᱦᱟᱸ ᱴᱷᱟᱶ ᱵᱚᱱ ᱧᱮᱞᱮᱜᱼᱟ, ᱟᱫᱚ ᱱᱚᱣᱟ ᱴᱷᱟᱶ ᱫᱚ ᱚᱱᱟ ᱴᱷᱟᱶ ᱠᱟᱱᱟ, ᱱᱚᱣᱟ ᱫᱚ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱨᱮᱱᱟᱝ ᱢᱤᱫᱴᱟᱝ ᱱᱚᱣᱟ ᱨᱟᱭᱨᱚᱝᱯᱩᱨ ᱜᱟᱲ ᱵᱟᱡᱟᱨ ᱥᱩᱨ ᱡᱮ ᱜᱩᱱᱰᱩᱨᱤᱭᱟᱹ ᱟᱹᱛᱩ᱾ ᱟᱫᱚ ᱱᱚᱣᱟ ᱟᱹᱛᱩ ᱨᱮ ᱟᱵᱚᱨᱮᱱ ᱦᱟᱯᱲᱟᱢ ᱠᱚ, ᱟᱵᱚᱨᱮᱱ ᱵᱤᱨ ᱠᱚ, ᱱᱚᱣᱟ ᱨᱤᱱᱤᱡ ᱟᱹᱱᱟᱹᱭᱩᱨ ᱫᱚᱭ ᱛᱟᱦᱮᱸ ᱠᱟᱱᱟ ᱛᱟᱵᱚ ᱟᱵᱚ ᱵᱷᱩᱨᱠᱟᱹ ᱤᱯᱤᱞ ᱥᱩᱱᱟᱹᱨᱟᱢ ᱥᱚᱨᱮᱱ᱾ ᱟᱫᱚ ᱱᱩᱠᱤᱱᱟᱜ ᱱᱮᱛᱨᱩᱛᱛᱚ ᱛᱮᱜᱮ ᱛᱮᱦᱮᱧ ᱱᱚᱣᱟ ᱵᱷᱚᱸᱡᱽ ᱫᱤᱥᱚᱢ, ᱱᱚᱣᱟ ᱵᱷᱚᱸᱡᱽ ᱫᱚ ᱢᱤᱫᱴᱟᱝ ᱫᱤᱥᱚᱢ ᱟᱠᱚ ᱠᱚ ᱢᱮᱱᱮᱫ ᱛᱟᱦᱮᱸᱱ᱾ ᱟᱫᱚ ᱚᱱᱟ ᱞᱮᱠᱟᱛᱮ ᱟᱠᱚ ᱢᱤᱫᱴᱤᱡ ᱱᱚᱰᱮ ᱫᱚ ᱚᱱᱟ ᱱᱟᱨᱟ ᱛᱟᱠᱚ ᱛᱟᱦᱮᱸ ᱠᱟᱱᱟ, ᱵᱷᱚᱸᱡᱽ ᱫᱤᱥᱚᱢ ᱦᱚᱠ ᱟᱵᱚᱣᱟᱜ᱾ ᱟᱫᱚ ᱱᱚᱣᱟ ᱤᱫᱤ ᱠᱟᱛᱮᱫ ᱡᱮ ᱱᱚᱰᱮ ᱠᱚ ᱧᱮᱞᱮᱜᱼᱟ ᱡᱮ ᱟᱵᱚ ᱛᱮᱦᱮᱧ ᱟᱹᱫᱤᱵᱟᱹᱥᱤ ᱱᱩᱠᱩ ᱩᱲᱤᱭᱟᱹ ᱠᱚ ᱟᱵᱚ ᱩᱰᱤᱥᱟ ᱨᱮᱠᱚ ᱡᱚᱵᱚᱨ ᱠᱚ ᱢᱮᱥᱟᱭᱮᱫ ᱵᱚᱱᱟ᱾ ᱟᱫᱚ ᱟᱵᱚᱣᱟᱜ ᱫᱚ ᱱᱚᱣᱟ ᱜᱮ ᱩᱭᱦᱟᱹᱨ ᱟᱨ ᱠᱩᱠᱢᱩ ᱛᱟᱦᱮᱸ ᱠᱟᱱᱟ ᱡᱮ ᱱᱚᱣᱟ ᱵᱷᱚᱸᱡᱽ ᱫᱤᱥᱚᱢ ᱟᱵᱚ ᱫᱚ ᱩᱰᱤᱥᱟ ᱨᱮᱫᱚ ᱵᱟᱵᱚᱱ ᱢᱮᱥᱟᱭᱟ, ᱡᱟᱦᱟᱸ ᱨᱮ ᱟᱵᱚᱨᱤᱱ ᱥᱟᱸᱜᱮ ᱢᱮᱱᱟᱜ ᱠᱚᱣᱟ ᱟᱹᱫᱤᱵᱟᱹᱥᱤ ᱠᱚ, ᱥᱟᱱᱛᱟᱲ, ᱞᱟᱲᱠᱟ, ᱢᱟᱦᱞᱮ, ᱢᱩᱰᱟᱹ, ᱩᱨᱟᱹᱝ, ᱠᱷᱟᱲᱭᱟ, ᱵᱤᱨ ᱦᱚᱲ, ᱡᱟᱦᱟᱸ ᱢᱤᱫᱴᱟᱝ ᱟᱹᱨᱤᱪᱟᱹᱞᱤ ᱛᱮᱵᱚᱱ ᱛᱚᱞ ᱟᱠᱟᱱ ᱯᱨᱟᱠᱨᱤᱛᱤᱠ ᱯᱩᱡᱚᱠ ᱠᱚ ᱡᱚᱛᱚ ᱢᱤᱫ ᱡᱟᱭᱜᱟ ᱨᱮᱵᱚ ᱛᱟᱦᱮᱱᱟ, ᱚᱱᱟ ᱩᱭᱦᱟᱹᱨ ᱟᱨ ᱚᱱᱟ ᱠᱩᱠᱢᱩ ᱛᱟᱦᱮᱸ ᱠᱟᱱᱟ᱾ ᱟᱫᱚ ᱩᱱᱠᱩ ᱠᱚ ᱢᱮᱱᱟ, "ᱩᱲᱤᱥᱥᱟ ᱥᱟᱞᱟᱜ ᱫᱚ ᱵᱟᱞᱮ ᱢᱮᱥᱟᱜᱼᱟ, ᱵᱚᱨᱚᱝ ᱵᱤᱦᱟᱨ ᱨᱮᱞᱮ ᱢᱮᱥᱟᱜᱼᱟ, ᱩᱱᱠᱩ ᱟᱞᱮᱨᱮᱱ ᱦᱚᱲ ᱢᱮᱱᱟᱜ ᱠᱚᱣᱟ, ᱟᱞᱮ ᱢᱤᱫ ᱴᱷᱮᱱ ᱞᱮ ᱛᱟᱦᱮᱱᱟ᱾" ᱟᱫᱚ ᱱᱚᱣᱟ ᱩᱭᱦᱟᱹᱨ, ᱱᱚᱣᱟ ᱠᱩᱠᱢᱩ ᱤᱫᱤ ᱠᱟᱛᱮᱫ ᱜᱮ ᱩᱱᱠᱩ ᱫᱚ ᱱᱚᱰᱮ ᱚᱱᱟ ᱰᱟᱠᱨᱟ ᱛᱟᱦᱮᱸ ᱠᱟᱱᱟ, ᱫᱮᱞᱟᱝ ᱵᱚᱱ ᱟᱵᱚ ᱜᱩᱸᱰᱩᱨᱤᱭᱟᱹ ᱨᱮᱵᱚᱱ ᱡᱟᱣᱨᱟᱜᱼᱟ ᱟᱨ ᱟᱵᱚᱣᱟᱜ ᱱᱚᱣᱟ ᱦᱚᱠ ᱟᱹᱭᱫᱟᱹᱨᱤ, ᱵᱷᱚᱸᱡᱽ ᱫᱤᱥᱚᱢ ᱟᱵᱚᱣᱟᱜ ᱦᱚᱠ, ᱟᱵᱚᱣᱟᱜ ᱱᱚᱣᱟ ᱟᱵᱚ ᱵᱚᱱ ᱦᱟᱛᱟᱣᱟ᱾ ᱟᱫᱚ ᱩᱱ ᱚᱠᱛᱮ ᱥᱩᱱᱟᱹᱨᱟᱢ ᱥᱚᱨᱮᱱ ᱛᱟᱠᱚ ᱟᱨᱦᱚᱸ ᱜᱚᱢᱠᱮ ᱠᱚ, ᱩᱱᱠᱩ ᱠᱚᱫᱚ ᱠᱚ ᱟᱨᱮᱥᱴ ᱞᱮᱫ ᱠᱚᱣᱟ᱾ ᱟᱫᱚ ᱱᱩᱠᱩᱣᱟᱜ ᱱᱚᱣᱟ ᱩᱭᱦᱟᱹᱨ ᱛᱟᱦᱮᱸ ᱠᱟᱱᱟ, ᱫᱮᱞᱟ ᱵᱚᱱ ᱟᱵᱚᱨᱤᱱ ᱱᱮᱛᱟ ᱠᱚ, ᱱᱩᱠᱩ ᱟᱵᱚ ᱵᱚᱱ ᱨᱟᱲᱟ ᱟᱹᱜᱩ ᱠᱚᱣᱟ᱾ ᱟᱫᱚ ᱱᱩᱭ ᱩᱰᱤᱥᱟ ᱥᱚᱨᱠᱟᱨ ᱱᱩᱠᱩ ᱛᱟᱞᱟᱨᱮ ᱱᱚᱜᱼᱚᱭ 6 ᱯᱷᱮᱵᱽᱨᱩᱣᱟᱨᱤ 1949 ᱢᱚᱥᱤᱦᱟ ᱨᱮ ᱱᱚᱰᱮ ᱩᱱᱠᱩ ᱦᱮᱡ ᱠᱟᱛᱮᱱ ᱱᱚᱰᱮ ᱜᱩᱞᱤ ᱠᱚ ᱪᱟᱞᱟᱣ ᱠᱮᱜᱼᱟ ᱟᱨ ᱟᱵᱚᱨᱤᱱ ᱥᱟᱭ ᱥᱟᱭ ᱟᱹᱫᱤᱢ ᱠᱚ ᱜᱚᱡ ᱮᱱᱟ, ᱥᱚᱦᱤᱫ ᱮᱱᱟ᱾ ᱟᱫᱚ ᱛᱮᱦᱮᱧ ᱩᱱᱠᱩᱣᱟᱜ ᱩᱭᱦᱟᱹᱨ, ᱩᱱᱠᱩᱣᱟᱜ ᱠᱩᱠᱢᱩ ᱟᱵᱚ ᱯᱩᱨᱟᱹᱣ ᱞᱟᱹᱜᱤᱫ ᱠᱷᱟᱱ ᱛᱮᱦᱮᱧ ᱱᱩᱠᱩ ᱵᱚᱱ ᱩᱭᱦᱟᱹᱨ ᱠᱚᱣᱟ᱾ ᱪᱮᱫᱟᱜ ᱛᱮᱦᱮᱧ ᱱᱚᱰᱮ ᱫᱚ ᱱᱚᱣᱟ 6 ᱯᱷᱮᱵᱽᱨᱩᱣᱟᱨᱤ ᱱᱚᱰᱮ ᱫᱚ ᱵᱚᱨᱥᱚ ᱠᱚ ᱵᱚᱨᱥᱚ ᱢᱟᱱᱚᱛᱚᱜ ᱠᱟᱱᱟ? ᱢᱮᱱᱠᱷᱟᱱ ᱱᱚᱣᱟ ᱠᱩᱠᱢᱩ, ᱟᱠᱚ ᱩᱱᱠᱩ ᱵᱤᱨ ᱠᱚᱣᱟᱜ ᱠᱩᱠᱢᱩ ᱟᱵᱚ ᱚᱱᱟ ᱯᱩᱨᱟᱹᱣ ᱛᱮ ᱦᱩᱭᱩᱜᱼᱟ᱾ ᱡᱮ ᱟᱹᱫᱤᱵᱟᱹᱥᱤ ᱛᱮᱦᱮᱧ ᱟᱵᱚ ᱡᱟᱦᱟᱸ ᱱᱚᱜᱼᱚᱭ ᱥᱟᱨᱱᱟ ᱫᱷᱚᱨᱚᱢ ᱵᱚ ᱢᱮᱱᱮᱜᱼᱟ, ᱯᱨᱟᱠᱨᱤᱛᱤᱠ ᱯᱩᱡᱚᱠ ᱦᱚᱲ ᱠᱟᱱᱟ ᱵᱚ, ᱢᱮᱱᱠᱷᱟᱱ ᱮᱴᱟᱜ ᱫᱷᱚᱨᱚᱢ ᱠᱷᱚᱱ ᱦᱚᱸ ᱟᱵᱚᱣᱟᱜ ᱱᱚᱣᱟ ᱵᱚᱸᱜᱟ ᱵᱩᱨᱩ ᱟᱞᱟᱜᱽ ᱜᱮᱭᱟ᱾ ᱢᱮᱱᱠᱷᱟᱱ ᱛᱮᱦᱮᱧ ᱡᱟᱦᱟᱸ ᱟᱵᱚᱣᱟᱜ ᱵᱚᱸᱜᱟ ᱵᱩᱨᱩ, ᱡᱟᱦᱮᱨ ᱛᱷᱟᱱ ᱨᱮᱵᱚᱱ ᱵᱚᱸᱜᱟ ᱵᱩᱨᱩᱜ ᱠᱟᱱᱟ, ᱯᱨᱟᱠᱨᱤᱛᱤᱠ ᱠᱚ ᱯᱩᱡᱟᱹᱭᱮᱜᱼᱟ, ᱢᱮᱱᱠᱷᱟᱱ ᱟᱵᱚ ᱛᱮᱦᱮᱧ ᱥᱚᱨᱠᱟᱨ ᱢᱟᱱᱱᱚᱛᱟ ᱵᱟᱭ ᱮᱢ ᱟᱠᱟᱫ ᱵᱚᱱᱟ᱾ ᱛᱮᱦᱮᱧ ᱮᱴᱟᱜ ᱫᱷᱚᱨᱚᱢ ᱠᱚᱫᱚ ᱩᱱᱠᱩᱣᱟᱜ ᱢᱟᱱᱱᱚᱛᱟ ᱟᱨ ᱠᱳᱰ ᱠᱚᱞᱚᱢ ᱢᱮᱱᱟᱜᱼᱟ, ᱢᱮᱱᱠᱷᱟᱱ ᱥᱟᱨᱱᱟ ᱫᱷᱚᱨᱚᱢ ᱫᱚ ᱛᱮᱦᱮᱧ ᱥᱚᱨᱠᱟᱨ ᱢᱟᱱᱱᱚᱛᱟ ᱟᱨ ᱠᱳᱰ ᱠᱚᱞᱚᱢ ᱵᱟᱭ ᱮᱢ ᱟᱠᱟᱫᱼᱟ᱾ ᱢᱮᱱᱠᱷᱟᱱ ᱛᱮᱦᱮᱧ ᱟᱵᱚ ᱱᱚᱣᱟ ᱫᱷᱚᱨᱚᱢ ᱞᱟᱹᱜᱤᱫ, ᱦᱟᱥᱟ ᱞᱟᱹᱜᱤᱫ, ᱵᱷᱟᱥᱟ ᱞᱟᱹᱜᱤᱫ, ᱤᱡᱽᱡᱚᱛ ᱟᱵᱟᱫᱤ, ᱨᱳᱡᱽᱜᱟᱨ ᱟᱨ ᱪᱟᱥᱵᱟᱥ ᱞᱟᱹᱜᱤᱫ, ᱥᱟᱱᱟᱢ ᱞᱮᱠᱟᱱᱟᱜ ᱞᱟᱹᱜᱤᱫ ᱛᱮᱦᱮᱧ ᱟᱵᱚ ᱡᱩᱢᱤᱫᱚᱜ ᱛᱮ ᱦᱩᱭᱩᱜᱼᱟ᱾ ᱟᱨ ᱛᱮᱦᱮᱧ ᱵᱟᱵᱚ ᱡᱩᱢᱤᱫᱚᱜᱼᱟ, ᱤᱱᱟᱹ ᱠᱷᱟᱱ ᱫᱚ ᱟᱵᱚ ᱪᱮᱛᱟᱱ ᱨᱮ ᱫᱤᱱ ᱜᱮ ᱜᱩᱞᱤ ᱪᱟᱞᱟᱣ ᱟᱠᱟ ᱛᱟᱦᱮᱱᱟ᱾ ᱟᱫᱚ ᱵᱚᱭᱦᱟ ᱢᱤᱥᱤ ᱠᱚ, ᱥᱟᱱᱟᱢ ᱠᱚᱴᱷᱮᱱ ᱟᱹᱞᱤᱧᱟᱜ ᱱᱮᱦᱚᱨ ᱛᱟᱦᱮᱱ ᱠᱟᱱᱟ, ᱢᱟ ᱟᱵᱚ ᱡᱚᱛᱚ ᱡᱮᱢᱚᱱ ᱱᱩᱠᱩ ᱥᱚᱦᱤᱫ ᱠᱚᱣᱟᱜ ᱠᱩᱠᱢᱩ ᱟᱵᱚ ᱵᱚ ᱯᱩᱨᱟᱹᱣ ᱢᱟ᱾ ᱛᱮᱦᱮᱧ ᱚᱱᱟ ᱞᱟᱹᱜᱤᱫ ᱵᱚ ᱦᱤᱡᱩᱜ ᱠᱟᱱᱟ, ᱢᱮᱱᱠᱷᱟᱱ ᱛᱮᱦᱮᱧ ᱚᱱᱟ ᱟᱵᱚ ᱯᱚᱨᱡᱚᱴᱚᱱ ᱥᱛᱷᱚᱞ ᱫᱟᱬᱟᱱ ᱞᱮᱠᱟ ᱫᱚ ᱵᱟᱵᱚᱱ ᱦᱮᱡ ᱟᱠᱟᱱᱟ᱾ ᱢᱮᱱᱠᱷᱟᱱ ᱟᱵᱚ ᱩᱱᱠᱩᱣᱟᱜ ᱠᱩᱠᱢᱩ, ᱩᱱᱠᱩᱣᱟᱜ ᱩᱭᱦᱟᱹᱨ, ᱩᱱᱠᱩᱣᱟᱜ ᱫᱤᱥ ᱦᱩᱫᱤᱥ, ᱚᱱᱟ ᱯᱟᱸᱡᱟ ᱞᱟᱹᱜᱤᱫ ᱛᱮᱦᱮᱧ ᱱᱚᱰᱮ ᱠᱤᱨᱭᱟᱹ ᱦᱟᱛᱟᱣ ᱵᱚᱱ ᱦᱤᱡᱩᱜ ᱠᱟᱱᱟ᱾ ᱟᱫᱚ ᱵᱚᱭᱦᱟ, ᱢᱟ ᱡᱚᱛᱚ ᱦᱚᱲ ᱜᱮ ᱱᱚᱰᱮ ᱠᱤᱨᱭᱟᱹ ᱦᱟᱛᱟᱣ ᱠᱟᱛᱮ ᱵᱚ ᱪᱟᱞᱟᱜ ᱢᱟ ᱟᱨ ᱵᱚ ᱨᱩᱣᱟᱹᱲ ᱢᱟ, ᱟᱨ ᱱᱩᱠᱩᱣᱟᱜ ᱡᱟᱦᱟᱸ ᱵᱤᱨ ᱥᱚᱦᱤᱫ ᱠᱚᱣᱟᱜ ᱠᱩᱠᱢᱩ ᱟᱵᱚ ᱵᱚᱱ ᱯᱩᱨᱟᱹᱣ ᱢᱟ᱾ ᱟᱫᱚ ᱱᱤᱱᱟᱹᱜ ᱢᱮᱱ ᱠᱟᱛᱮ ᱜᱮ ᱟᱹᱞᱤᱧᱟᱜ ᱠᱟᱛᱷᱟ ᱱᱚᱰᱮ ᱞᱤᱧ ᱢᱩᱪᱟᱹᱫᱟ᱾ ᱢᱟ ᱫᱚᱦᱲᱟ ᱛᱮ ᱥᱟᱱᱟᱢ ᱠᱚᱜᱮ ᱡᱚᱦᱟᱨ᱾ ᱱᱚᱰᱮ ᱜᱩᱞᱤ ᱠᱟᱱᱰ ᱦᱩᱭᱮᱱᱟ, ᱩᱱ ᱠᱷᱚᱱᱟᱜ ᱱᱚᱣᱟ ᱢᱟᱱᱟᱣ ᱟᱹᱜᱩᱜ ᱠᱟᱱᱟ᱾ ᱟᱫᱚ ᱱᱚᱰᱮ ᱜᱩᱞᱤ ᱠᱟᱱᱰ ᱨᱮᱭᱟᱜ ᱫᱚ ᱟᱵᱚ ᱡᱚᱠᱷᱚᱱ ᱵᱷᱟᱨᱚᱛ ᱥᱟᱫᱷᱤᱱ ᱮᱱᱟ 1947 15 ᱢᱩᱥᱤᱭᱟ ᱨᱮ, ᱚᱱᱟ ᱯᱚᱨᱮ ᱫᱚ ᱡᱟᱦᱟᱸ ᱜᱮ ᱨᱟᱡᱟ ᱠᱚ ᱥᱟᱥᱚᱱ ᱞᱟᱜᱼᱟ, ᱨᱟᱡᱽ ᱥᱟᱥᱚᱱ ᱛᱟᱦᱮᱸ ᱠᱟᱱᱟ᱾ ᱟᱵᱚ ᱢᱚᱭᱩᱨᱵᱷᱚᱸᱡᱽ ᱦᱚᱸ ᱢᱤᱫᱴᱟᱝ ᱢᱚᱭᱩᱨᱵᱷᱚᱸᱡᱽ ᱨᱟᱡᱟᱭ ᱥᱟᱥᱚᱱ ᱞᱟᱜ ᱛᱟᱦᱮᱸᱫ᱾ ᱥᱮᱯᱟᱨᱮᱴ ᱜᱮ, ᱱᱚᱣᱟ ᱫᱚ ᱩᱲᱤᱥᱥᱟ ᱥᱟᱞᱟᱜ ᱦᱚᱸ ᱵᱟᱭ ᱛᱟᱦᱮᱸ ᱠᱟᱱᱟ ᱪᱮ ᱵᱤᱦᱟᱨ ᱥᱟᱞᱟᱜ ᱦᱚᱸ ᱵᱟᱭ ᱛᱟᱦᱮᱸ ᱠᱟᱱᱟ᱾ ᱢᱚᱭᱩᱨᱵᱷᱚᱸᱡᱽ ᱜᱮ ᱢᱤᱫᱴᱟᱝ ᱥᱴᱮᱴ ᱛᱟᱦᱮᱸ ᱠᱟᱱᱟ᱾ ᱟᱫᱚ ᱡᱚᱠᱷᱚᱱ ᱵᱷᱟᱨᱚᱛ ᱥᱟᱫᱷᱤᱱᱮᱱ ᱯᱚᱨᱮ ᱜᱚᱰᱚ ᱡᱟᱹᱛ ᱠᱚ ᱱᱟᱦᱟᱜ ᱨᱟᱡᱟ ᱠᱚ ᱥᱟᱥᱚᱱᱟ, ᱡᱚᱛᱚ ᱠᱚ ᱢᱤᱫᱮᱜᱼᱟ ᱱᱟᱦᱟᱜ ᱵᱷᱟᱨᱚᱛ ᱨᱮ᱾ ᱟᱫᱚ ᱡᱚᱛᱚ ᱠᱷᱚᱡᱟᱜ ᱛᱟᱭᱚᱢ ᱫᱚ ᱟᱵᱚ ᱢᱚᱭᱩᱨᱵᱷᱚᱸᱡᱽ ᱢᱮᱥᱟ ᱟᱠᱟᱱᱟ᱾ ᱟᱫᱚ ᱩᱱ ᱡᱚᱦᱚᱜ ᱚᱱᱟ ᱱᱚᱰᱮᱱ ᱠᱚ ᱟᱹᱫᱤᱵᱟᱹᱥᱤ, ᱢᱟᱱᱮ ᱢᱟᱲᱟᱝ ᱠᱷᱚᱡᱟᱜ ᱜᱮ ᱱᱟᱦᱟᱜ, ᱥᱟᱫᱷᱤᱱᱚᱛᱟ ᱯᱚᱨᱮ ᱠᱷᱚᱡᱟᱜ ᱜᱮ, 48 ᱠᱚᱨᱮ ᱠᱷᱚᱡᱟᱜ, ᱪᱮ ᱚᱱᱟ ᱞᱟᱦᱟ ᱠᱷᱚᱡᱟᱜ ᱡᱷᱟᱲᱠᱷᱚᱸᱰ ᱨᱮᱭᱟᱜ ᱫᱟᱹᱵᱤ ᱫᱚ ᱛᱟᱦᱮᱸ ᱠᱟᱱ ᱜᱮᱭᱟ᱾ ᱤᱧ ᱯᱮᱯᱟᱨ ᱨᱤᱧ ᱧᱮᱞ ᱟᱠᱟᱫ, 1912 ᱨᱮ ᱡᱷᱟᱲᱠᱷᱚᱸᱰ ᱟᱞᱟᱜᱽ ᱨᱮᱭᱟᱜ ᱫᱟᱹᱵᱤ ᱛᱟᱦᱮᱸ ᱠᱟᱱᱟ᱾ ᱩᱨᱟᱝ ᱠᱚᱠᱚ ᱛᱟᱦᱮᱸ ᱠᱟᱱᱟ ᱩᱱ ᱡᱚᱦᱚᱜ ᱫᱚ, ᱩᱱᱠᱩ ᱠᱚ ᱫᱟᱹᱵᱤ ᱞᱮᱫ ᱛᱟᱦᱮᱸᱫ 1912᱾ ᱟᱪᱪᱷᱟ, ᱚᱱᱟ ᱡᱟᱦᱟᱸᱭᱮᱱ ᱜᱮ᱾ ᱛᱟᱨᱯᱚᱨᱮ ᱥᱟᱫᱷᱤᱱ ᱯᱚᱨᱮ ᱡᱚᱠᱷᱚᱱ ᱱᱚᱣᱟ ᱜᱚᱰᱚ ᱡᱟᱹᱛ ᱳᱰᱤᱥᱟ ᱨᱮ ᱢᱮᱥᱟᱜ ᱮ ᱢᱮᱱᱮᱜᱼᱟ, ᱳᱰᱤᱥᱟ ᱥᱚᱨᱠᱟᱨ ᱟᱨ ᱱᱚᱰᱮᱱᱤᱡ ᱨᱟᱡᱟ ᱦᱚᱸ, ᱱᱚᱰᱮᱱ ᱠᱚ ᱵᱟᱥᱤᱱᱫᱟ ᱟᱹᱫᱤᱵᱟᱹᱥᱤ ᱠᱚ ᱵᱤᱨᱳᱫᱷ ᱠᱮᱜᱼᱟ ᱠᱚ, ᱟᱞᱮ ᱫᱚ ᱵᱤᱦᱟᱨ ᱥᱟᱞᱟᱜ ᱞᱮ ᱢᱮᱥᱟᱜᱼᱟ᱾ ᱪᱮᱫ ᱵᱤᱦᱟᱨ ᱨᱮᱱ ᱦᱚᱲ ᱫᱚ ᱟᱞᱮ ᱞᱮᱠᱟ ᱜᱮ ᱢᱮᱱᱟᱜ ᱠᱚᱣᱟ, ᱪᱟᱥᱵᱟᱥ, ᱯᱟᱨᱟᱵᱽ ᱯᱩᱱᱟᱹᱭ, ᱡᱚᱢ ᱧᱩ ᱡᱚᱛᱚᱣᱟᱜ ᱢᱤᱫ ᱜᱮᱭᱟ ᱛᱟᱞᱮ, ᱵᱷᱟᱥᱟ ᱥᱚᱝᱥᱠᱨᱤᱛᱤ ᱠᱚ, ᱚᱱᱟ ᱠᱚ ᱫᱟᱹᱵᱤ ᱞᱮᱜᱼᱟ᱾ ᱟᱫᱚ ᱟᱹᱰᱤ ᱡᱳᱨ ᱟᱱᱫᱳᱞᱚᱱ ᱱᱚᱰᱮ ᱮᱦᱚᱵ ᱞᱮᱱᱟ ᱵᱷᱚᱸᱡᱽ ᱫᱤᱥᱚᱢ ᱨᱮ᱾ ᱩᱱ ᱡᱚᱦᱚᱜ ᱠᱚ ᱢᱮᱱ ᱞᱟᱜᱼᱟ, ᱠᱷᱟᱡᱽᱱᱟ ᱵᱟᱵᱚ ᱮᱢᱚᱜᱼᱟ, ᱦᱮᱸ, ᱚᱱᱟ ᱠᱚᱦᱚᱸ ᱛᱟᱦᱮᱸ ᱠᱟᱱᱟ, ᱵᱟᱭᱠᱟᱴ ᱱᱟᱦᱟᱜ᱾ ᱛᱟᱨᱯᱚᱨᱮ ᱱᱚᱝᱠᱟ ᱡᱳᱨ ᱦᱩᱭᱱᱟ, ᱩᱱ ᱡᱚᱦᱚᱜ ᱠᱚ ᱟᱹᱭᱩᱨᱤᱭᱟᱹ ᱠᱚ ᱛᱟᱦᱮᱸ ᱠᱟᱱᱟ ᱥᱩᱱᱟᱹᱨᱟᱢ ᱥᱚᱨᱮᱱ, ᱥᱩᱱᱫᱚᱨᱢᱳᱦᱚᱱ ᱦᱮᱢᱵᱨᱚᱢ, ᱱᱩᱠᱤᱱ ᱜᱮ ᱵᱟᱨᱭᱟ ᱜᱨᱮᱡᱩᱭᱮᱥᱚᱱ ᱥᱟᱱᱛᱟᱲ ᱠᱤᱱ ᱛᱟᱦᱮᱸ ᱠᱟᱱᱟ᱾ ᱥᱩᱱᱫᱚᱨᱢᱳᱦᱚᱱ ᱯᱷᱟᱥᱴ ᱜᱨᱮᱡᱩᱭᱮᱥᱚᱱ ᱧᱟᱢ ᱞᱟᱭ ᱥᱟᱭᱮᱱᱥ ᱨᱮ, ᱟᱨ ᱛᱟᱨᱯᱚᱨᱮ ᱥᱩᱱᱟᱹᱨᱟᱢ ᱥᱚᱨᱮᱱ᱾ ᱟᱨ ᱵᱟᱫ ᱵᱟᱹᱠᱤ ᱠᱚᱫᱚ ᱡᱟᱦᱟᱸᱭ ᱜᱚᱢᱠᱮ ᱠᱚ ᱛᱟᱦᱮᱸ ᱠᱟᱱᱟ, ᱢᱮᱴᱨᱤᱠ ᱯᱷᱮᱞ ᱠᱚ᱾ ᱱᱩᱠᱤᱱᱟᱜ ᱟᱹᱭᱩᱨ ᱛᱮ ᱱᱩᱱᱟᱹᱜ ᱥᱚᱠᱛᱚ ᱦᱩᱭ ᱞᱮᱱᱟ, ᱛᱟᱲᱟᱢ ᱛᱮ ᱦᱚᱲ ᱵᱟᱨᱤᱯᱚᱫᱟ ᱫᱷᱟᱹᱨᱤᱡ ᱠᱚ ᱪᱟᱞᱟᱣ ᱞᱮᱱᱟ ᱛᱟᱦᱮᱸᱫ᱾ ᱟᱫᱚ ᱡᱟᱦᱳ, ᱱᱚᱰᱮ ᱡᱚᱠᱷᱚᱱ ᱟᱱᱫᱳᱞᱚᱱ ᱱᱚᱝᱠᱟ ᱨᱟᱠᱟᱵ ᱮᱱᱟ, ᱥᱚᱨᱠᱟᱨᱮ ᱵᱚᱛᱚᱨ ᱩᱛᱟᱹᱨ ᱮᱱᱟ ᱳᱰᱤᱥᱟ ᱥᱚᱨᱠᱟᱨ᱾ ᱩᱱᱤ ᱫᱚ ᱢᱚᱦᱚᱛᱟᱵ ᱢᱩᱠᱠᱷᱚᱢᱚᱱᱛᱨᱤ ᱛᱟᱦᱮᱸ ᱠᱟᱱᱟᱭ, ᱰᱚᱠᱴᱚᱨ ᱢᱚᱦᱚᱛᱟᱵ, ᱳᱰᱤᱥᱟ ᱨᱤᱱᱤᱡ᱾ ᱟᱫᱚ ᱛᱟᱭᱚᱢ ᱟᱵᱚ ᱢᱟᱱᱮ ᱫᱟᱵᱚᱱ ᱞᱟᱹᱜᱤᱫ ᱪᱮᱥᱴᱟ ᱠᱮᱜᱼᱟᱭ᱾ ᱟᱫᱚ ᱵᱟᱭ ᱫᱟᱵᱚᱱᱚᱜ ᱠᱟᱱᱟ᱾ ᱤᱱᱟᱹᱠᱷᱟᱱ ᱥᱩᱱᱟᱹᱨᱟᱢ ᱛᱮᱠᱚ ᱟᱨ ᱛᱤᱱᱟᱹᱜ ᱜᱚᱢᱠᱮ ᱠᱚ ᱛᱮᱠᱚ ᱟᱨᱮᱥᱴ ᱠᱮᱫ ᱠᱚᱣᱟ᱾ ᱢᱟᱱᱮ ᱟᱨᱮᱥᱴ ᱠᱮᱫ ᱠᱚᱣᱟ ᱠᱚ, ᱠᱚᱴᱚᱠ ᱨᱮᱠᱚ ᱫᱚᱦᱚ ᱠᱮᱫ ᱠᱚᱣᱟ᱾ ᱡᱟᱦᱳ, ᱡᱟᱦᱟᱸ ᱨᱮᱠᱚ ᱫᱚᱦᱚ ᱠᱮᱫ ᱠᱚᱣᱟ᱾ ᱟᱫᱚ ᱩᱱᱠᱩ ᱨᱟᱲᱟ ᱫᱩᱜ ᱞᱟᱹᱜᱤᱫ ᱱᱚᱰᱮ ᱫᱚ ᱥᱟᱱᱛᱤ ᱛᱮ ᱱᱟᱦᱟᱜ ᱚᱦᱤᱝᱥᱟ ᱱᱤᱛᱤ ᱛᱮ ᱱᱚᱰᱮ ᱢᱤᱴᱤᱝ ᱠᱚ ᱦᱚᱦᱚ ᱞᱟᱜᱼᱟ᱾ ᱟᱫᱚ ᱡᱚᱠᱷᱚᱱ ᱦᱚᱲ ᱵᱟᱠᱚ ᱵᱷᱤᱸᱫᱟᱹᱲᱚᱜ ᱠᱟᱱᱟ, ᱢᱤᱞᱤᱴᱟᱨᱤ ᱠᱚ ᱦᱮᱡ ᱠᱟᱛᱮ ᱦᱚᱸ, ᱛᱟᱨ ᱢᱚᱫᱽᱫᱷᱮ ᱟᱠᱚ ᱵᱷᱤᱛᱤᱨ ᱨᱮ ᱱᱚᱠ ᱡᱷᱚᱠ ᱦᱩᱭᱮᱱᱟ, ᱛᱟᱢ ᱯᱷᱟᱭᱨᱤᱝ ᱮᱦᱚᱵ ᱮᱱᱟ, ᱛᱟᱢ ᱟᱫᱚᱢ ᱠᱚ ᱫᱟᱹᱲ ᱠᱮᱜᱼᱟ ᱠᱚ, ᱞᱮᱵᱮᱫ ᱠᱮᱫ ᱠᱚᱣᱟ, ᱯᱷᱟᱭᱨᱤᱝ ᱛᱮᱠᱚ ᱜᱚᱡ ᱠᱮᱫ ᱠᱚᱣᱟ᱾ ᱚᱱᱟᱛᱮ ᱱᱚᱣᱟ ᱟᱹᱛᱩ ᱫᱚ ᱩᱱ ᱠᱷᱚᱡᱟᱜ ᱫᱚ ᱟᱫᱚ ᱜᱩᱸᱰᱩᱨᱤᱭᱟᱹ, ᱜᱩᱞᱤ ᱜᱩᱸᱰᱩᱨᱤᱭᱟᱹ ᱠᱚ ᱢᱮᱛᱟᱜᱼᱟ᱾ ᱟᱫᱚ ᱚᱱᱟ ᱫᱚ ᱤᱛᱤᱦᱟᱥ ᱫᱚ ᱩᱱ ᱡᱚᱦᱚᱜ ᱠᱷᱚᱱᱟᱜ ᱵᱮᱱᱟᱣ ᱮᱱᱟ᱾ ᱟᱫᱚ ᱛᱮᱦᱮᱧ ᱫᱷᱟᱹᱨᱤᱡ ᱟᱵᱚ ᱱᱚᱣᱟ ᱡᱟᱦᱟᱸ ᱜᱮ ᱦᱚᱲ ᱟᱵᱚᱨᱮᱱ ᱟᱹᱫᱤᱢ ᱠᱚ ᱪᱮ ᱱᱚᱰᱮ ᱠᱚ ᱦᱤᱡᱩᱜ ᱠᱟᱱ ᱛᱮᱠᱚ ᱢᱟᱱᱟᱣᱮᱫᱼᱟ᱾ ᱟᱫᱚ ᱩᱱᱠᱩᱣᱟᱜ ᱡᱤᱣᱤ ᱨᱮᱭᱟᱜ ᱡᱟᱦᱟᱸ ᱫᱤᱥ ᱦᱩᱫᱤᱥ ᱛᱟᱦᱮᱸ ᱠᱟᱱᱟ, ᱵᱤᱦᱟᱨ ᱨᱮ ᱢᱮᱥᱟ ᱞᱮᱱᱠᱷᱟᱱ ᱫᱚ ᱟᱞᱮ ᱢᱤᱫ ᱞᱮᱠᱟᱞᱮ ᱛᱟᱦᱮᱱᱟ᱾ ᱟᱫᱚ ᱚᱱᱟ ᱫᱤᱥ ᱦᱩᱫᱤᱥ ᱫᱚ ᱚᱠᱚᱭ ᱦᱚᱸ ᱱᱤᱛᱚᱜ ᱵᱟᱠᱚ ᱯᱩᱨᱚᱱᱮᱜᱼᱟ᱾ ᱟᱫᱚ ᱤᱧᱟᱹᱜ ᱢᱮᱱ ᱫᱚ ᱫᱤᱥ ᱦᱩᱫᱤᱥ ᱵᱚ ᱯᱩᱨᱚᱱ ᱠᱷᱟᱱ ᱫᱚ ᱡᱷᱟᱲᱠᱷᱚᱸᱰ ᱢᱟ ᱦᱩᱭᱮᱱᱟ, ᱡᱷᱟᱲᱠᱷᱚᱸᱰ ᱵᱟᱵᱚ ᱢᱮᱥᱟ ᱞᱮᱱᱟ, ᱴᱷᱤᱠ ᱜᱮᱭᱟ, ᱢᱮᱥᱟᱜ ᱟᱵᱚ ᱢᱤᱫ ᱫᱤᱱᱚᱜ ᱡᱩᱫᱤ ᱚᱱᱠᱟᱱ ᱜᱚᱢᱠᱮ ᱠᱚ ᱚᱰᱚᱠᱚᱜᱼᱟ ᱠᱚ ᱟᱵᱚ ᱮᱨᱤᱭᱟ ᱨᱮᱦᱚᱸ ᱪᱮ ᱡᱷᱟᱲᱠᱷᱚᱸᱰ ᱨᱮᱦᱚᱸ᱾ ᱟᱨ ᱱᱤᱛᱚᱜ ᱫᱚ ᱟᱵᱚᱣᱟᱜ ᱥᱟᱱᱛᱟᱲᱤ ᱯᱟᱹᱨᱥᱤ ᱱᱚᱣᱟ ᱵᱷᱟᱥᱟ ᱛᱟᱵᱚᱱ ᱚᱥᱴᱚᱢ ᱚᱱᱩᱥᱩᱪᱤ ᱨᱮ ᱟᱸᱜᱚᱪ ᱦᱚᱪᱚ ᱠᱮᱜᱼᱟ ᱥᱟᱞᱠᱷᱟᱱ ᱢᱩᱨᱢᱩᱣᱟᱜ ᱪᱷᱩᱴᱟᱹᱣ ᱛᱮ 2003 22 ᱰᱤᱥᱮᱢᱵᱚᱨ ᱨᱮ ᱩᱲᱤᱭᱟᱹ ᱵᱟᱝᱜᱟᱞᱤ ᱠᱚ ᱞᱮᱠᱟ ᱦᱩᱭᱮᱱᱟ᱾ ᱟᱫᱚ ᱱᱚᱣᱟ ᱟᱸᱜᱚᱪ ᱟᱠᱟᱱ ᱵᱷᱟᱥᱟ ᱳᱰᱤᱥᱟ ᱨᱮᱦᱚᱸ ᱵᱚ ᱞᱟᱹᱜᱩ ᱦᱚᱪᱚ ᱞᱮᱠᱷᱟᱱ ᱫᱚ ᱫᱤᱛᱤᱭᱚ ᱨᱟᱡᱽ ᱵᱷᱟᱥᱟ ᱞᱮᱠᱟᱛᱮ, ᱫᱤᱛᱤᱭᱚ ᱨᱟᱡᱽ ᱵᱷᱟᱥᱟ ᱞᱮᱠᱷᱟᱱ ᱠᱳᱨᱴ ᱠᱚᱪᱟᱹᱨᱤ ᱡᱚᱛᱚᱣᱟᱜ ᱨᱮ ᱟᱵᱚᱨᱮᱱ ᱦᱚᱲ ᱠᱚ ᱛᱟᱦᱮᱱᱟ᱾ ᱢᱟᱱᱮ ᱥᱟᱱᱛᱟᱲ ᱨᱚᱲ ᱵᱟᱰᱟᱭᱟ ᱡᱮ ᱥᱟᱱᱛᱟᱲ ᱡᱟᱹᱛᱤ ᱠᱚ ᱛᱟᱦᱮᱱᱟ, ᱱᱚᱣᱟ ᱢᱤᱫᱴᱟᱝ᱾ ᱟᱨ ᱟᱵᱚ ᱫᱚ ᱦᱤᱱᱫᱩ ᱫᱚᱵᱚ ᱵᱟᱝ ᱠᱟᱱᱟ, ᱥᱟᱨᱱᱟ ᱦᱚᱲ ᱠᱟᱱᱟ ᱵᱚ, ᱡᱟᱦᱮᱨ ᱛᱟᱵᱚᱱ ᱢᱮᱱᱟᱜᱼᱟ, ᱯᱨᱚᱛᱮᱠ ᱟᱹᱛᱩ ᱨᱮ ᱡᱟᱦᱮᱨ ᱢᱮᱱᱟᱜᱼᱟ᱾ ᱚᱠᱚᱭ ᱫᱷᱚᱨᱚᱢ ᱨᱮᱦᱚᱸ ᱱᱚᱝᱠᱟ ᱫᱚ ᱠᱷᱨᱤᱥᱴᱤᱭᱟᱱ ᱦᱩᱭᱮᱱ, ᱤᱥᱟᱹᱭ ᱦᱩᱭᱮᱱ, ᱪᱮ ᱢᱩᱥᱞᱤᱢ ᱦᱩᱭᱮᱱ, ᱪᱮ ᱥᱤᱠᱷ ᱦᱩᱭᱮᱱ, ᱪᱮ ᱦᱤᱱᱫᱩ ᱠᱚᱣᱟᱜ ᱡᱚᱛᱚ ᱟᱹᱛᱩ ᱨᱮᱫᱚ ᱢᱚᱱᱫᱤᱨ ᱵᱟᱹᱱᱩᱜᱼᱟ᱾ ᱟᱵᱚᱣᱟᱜ ᱫᱚ ᱢᱮᱱᱟᱜᱼᱟ᱾ ᱱᱚᱣᱟ ᱥᱟᱨᱱᱟ ᱫᱷᱚᱨᱚᱢ ᱦᱚᱸ ᱟᱵᱚ ᱡᱩᱫᱤ ᱵᱚ ᱪᱷᱩᱴᱟᱹᱣ ᱟᱵᱚ, ᱡᱳᱨ ᱟᱵᱚ, ᱤᱱᱟᱹ ᱠᱷᱟᱱ ᱫᱚᱵᱚ ᱫᱟᱲᱮᱭᱟᱜᱼᱟ᱾ ᱟᱫᱚ ᱱᱚᱣᱟ ᱦᱚᱸ ᱜᱚᱢᱠᱮ ᱢᱮᱱ ᱟᱠᱟᱫᱼᱟᱭ, ᱟᱵᱚ ᱥᱟᱨᱱᱟ ᱫᱷᱚᱨᱚᱢ ᱵᱚ ᱡᱤᱛᱠᱟᱹᱨ ᱢᱟ᱾ ᱟᱵᱚ ᱟᱹᱰᱤᱜᱟᱱ ᱢᱮᱢᱳᱨᱟᱱᱰᱟᱢ ᱵᱚ ᱮᱢ ᱟᱠᱟᱫᱼᱟ, ᱢᱩᱠᱠᱷᱚ ᱯᱨᱚᱫᱷᱟᱱ ᱢᱚᱱᱛᱨᱤ ᱠᱚᱦᱚᱸ, ᱨᱟᱥᱴᱨᱚᱯᱚᱛᱤ ᱠᱚᱵᱚ ᱮᱢ ᱟᱠᱟᱫ ᱠᱚᱣᱟ᱾ ᱟᱫᱚ ᱱᱚᱣᱟ ᱱᱟᱦᱟᱜ ᱡᱚᱱᱚᱜᱚᱬᱚᱱᱟ 9 ᱮᱯᱨᱤᱞ ᱠᱷᱚᱡᱟᱜ, ᱱᱚᱜᱼᱚᱭ ᱱᱟᱦᱟᱜ 2020 ᱮᱯᱨᱤᱞ ᱠᱷᱚᱱᱟᱜ ᱮᱦᱚᱵᱚᱜ ᱠᱟᱱᱟ, 2000 ᱥᱮᱯᱴᱮᱢᱵᱚᱨ ᱫᱷᱟᱹᱨᱤᱡ ᱱᱟᱦᱟᱜ, 20 ᱥᱮᱯᱴᱮᱢᱵᱚᱨ ᱫᱷᱟᱹᱨᱤᱡ᱾ ᱟᱫᱚ ᱱᱚᱣᱟ ᱨᱮ ᱱᱟᱦᱟᱜ ᱠᱚ ᱮᱦᱚᱵᱟᱠᱚ᱾ ᱟᱫᱚ ᱱᱚᱣᱟ ᱨᱮᱵᱚ ᱞᱮᱠᱷᱟᱜᱼᱟ, ᱟᱵᱚᱣᱟᱜ ᱢᱟ ᱠᱳᱰ ᱵᱟᱹᱱᱩᱜ ᱟᱹᱱᱤᱡ᱾ ᱩᱱᱠᱩ ᱠᱚ ᱢᱮᱱᱟ, ᱦᱳᱭ, ᱯᱮᱱᱥᱤᱞ ᱠᱚᱛᱮ ᱪᱮᱫ ᱠᱚ᱾ ᱟᱫᱚ ᱱᱚᱣᱟ ᱦᱚᱸ ᱡᱩᱫᱤ ᱱᱟᱦᱟᱜ ᱜᱚᱢᱠᱮ ᱡᱟᱦᱟᱸᱭ ᱟᱫᱮᱥᱟ, ᱟᱨ ᱪᱮᱫ ᱞᱮᱠᱟᱱᱟᱜ ᱯᱷᱚᱨᱢᱮᱴ ᱠᱚ ᱵᱮᱱᱟᱣᱮᱫᱼᱟ ᱠᱚ, ᱚᱱᱟ ᱯᱷᱚᱨᱢ ᱧᱮᱞᱟᱵᱚ, ᱛᱟᱨᱯᱚᱨᱮ ᱟᱫᱚ ᱵᱟᱠᱷᱟᱱ 1900, ᱵᱟᱝ, 2011 ᱨᱮ ᱡᱟᱦᱟᱸ ᱞᱮ ᱦᱩᱭ ᱞᱮᱱᱟ, ᱥᱟᱨᱱᱟ ᱱᱟᱭ ᱛᱚ ᱡᱚᱱᱚᱜᱚᱬᱚᱱᱟ ᱱᱟᱭ, ᱱᱚᱣᱟ ᱵᱚ ᱵᱚᱦᱤᱥᱠᱟᱨᱟ᱾ ᱱᱚᱣᱟ ᱫᱚ ᱜᱚᱢᱠᱮ ᱥᱮ ᱟᱫᱮᱥ ᱵᱚ ᱧᱟᱢ ᱞᱮᱜᱮ᱾ ᱟᱫᱚ ᱱᱤᱭᱟᱹ ᱠᱚᱜᱮ ᱛᱚᱵᱮ ᱮᱱᱟᱝ ᱱᱚᱰᱮᱱ ᱠᱚᱣᱟᱜ ᱥᱚᱦᱤᱫ ᱟᱠᱟᱱ ᱵᱚᱸᱜᱟ ᱠᱚ ᱛᱟᱵᱚᱱ, ᱩᱱᱠᱩᱣᱟᱜ ᱡᱤᱣᱤ ᱛᱟᱠᱚ ᱢᱟᱱᱮ ᱨᱟᱦᱟ ᱠᱚ ᱧᱟᱢ ᱟᱠᱚ, ᱵᱟᱠᱷᱟᱱ ᱫᱚ ᱱᱚᱝᱠᱟ ᱢᱟᱱᱟᱣ ᱠᱟᱛᱮ ᱫᱚ ᱪᱮᱫ ᱦᱚᱸ ᱯᱷᱟᱭᱫᱟ ᱫᱚ